ᱜᱮ ᱜᱟᱛᱮ ᱠᱚ, ᱪᱮᱫ ᱞᱮᱠᱟ ᱦᱮᱱᱟᱜ ᱵᱟᱲᱟ ᱯᱮᱭᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱛᱮᱦᱮᱧ ᱫᱚ ᱨᱤᱢᱤᱞ ᱨᱤᱢᱤᱞ ᱟᱹᱭᱠᱟᱹᱜ ᱠᱟᱱᱟ᱾ ᱟᱫᱚ ᱱᱤᱛᱚᱜ ᱥᱮᱛᱟᱜ ᱨᱮ ᱢᱤᱫ ᱜᱷᱟᱹᱲᱤᱡ ᱜᱤᱫᱽᱨᱟᱹ ᱤᱫᱤᱧ ᱪᱟᱞᱟᱜ ᱠᱟᱱ ᱛᱟᱵᱚᱱᱟ, ᱤᱱᱟᱹ ᱠᱟᱛᱮ ᱮᱴᱟᱜ ᱠᱟᱹᱢᱤ ᱵᱟᱲᱟᱭ ᱦᱩᱭᱩᱜᱼᱟ᱾ ᱟᱫᱚ ᱱᱤᱛᱚᱜ ᱫᱚ ᱥᱟᱯᱲᱟᱣ ᱞᱮᱱ ᱛᱟᱵᱚᱱ ᱜᱤᱧ ᱢᱤᱫ ᱜᱷᱟᱹᱲᱤᱡ ᱚᱱᱛᱮ᱾ ᱩᱱᱤ ᱫᱚ ᱦᱟᱱᱛᱮ ᱨᱮ ᱛᱷᱟᱹᱨᱤ ᱵᱟᱹᱴᱤ ᱥᱟᱯᱷᱟ ᱵᱟᱲᱟᱭᱮᱫ ᱠᱟᱱ ᱛᱟᱵᱚᱱᱟ, ᱚᱱᱮ ᱚᱱᱠᱟ ᱡᱚᱜ ᱨᱟᱪᱟ ᱵᱟᱲᱟᱭ ᱞᱟᱹᱜᱤᱫ ᱮ ᱠᱟᱱ ᱛᱟᱞᱮᱭᱟ᱾ ᱱᱚᱜᱼᱚ ᱱᱚᱝᱠᱟ ᱩᱱᱤ ᱢᱮᱰᱟᱢ ᱮ ᱡᱚᱜ ᱮᱫ ᱛᱟᱞᱮᱭᱟ᱾ ᱩᱱᱤ ᱧᱮᱞ ᱯᱮ ᱛᱤᱱᱟᱹᱜ ᱢᱟᱹᱭᱞᱟᱹ, ᱱᱮᱛᱟᱨ ᱫᱚ ᱫᱟᱨᱮ ᱥᱟᱠᱟᱢ ᱠᱚ ᱧᱩᱨᱩᱜ ᱠᱟᱱᱟ ᱠᱟᱡᱟᱠ᱾ ᱱᱚᱜᱼᱚᱭ ᱚᱸᱰᱮ ᱡᱚᱜ ᱡᱟᱣᱨᱟ ᱵᱟᱲᱟ ᱠᱟᱫᱟ, ᱚᱱᱟ ᱠᱚᱨᱮ ᱪᱮᱫ ᱞᱮᱠᱟ ᱢᱟᱹᱭᱞᱟᱹ ᱛᱟᱭ, ᱚᱱᱟ ᱠᱚ ᱡᱚᱜ ᱞᱟᱜᱟᱣ ᱠᱟᱱᱟ ᱩᱱᱤ᱾ ᱱᱚᱣᱟ ᱠᱚ ᱠᱟᱡᱟᱠ ᱢᱟᱹᱭᱞᱟᱹ, ᱟᱫᱚ ᱚᱱᱟ ᱡᱮᱨᱟᱜᱼᱟ ᱥᱮ ᱪᱤᱠᱟᱹᱜᱼᱟ ᱱᱟᱦᱟᱜ ᱡᱚᱜ ᱥᱟᱯᱷᱟ ᱵᱟᱲᱟ ᱠᱟᱛᱮ᱾ ᱪᱟ ᱱᱟᱥᱛᱟ ᱞᱟᱜᱟᱣ ᱟᱠᱟᱱ ᱛᱟᱹᱞᱤᱧᱟ, ᱤᱧ ᱫᱚ ᱟᱹᱣᱨᱤ ᱟᱹᱜᱩᱣᱟᱹᱧᱟ᱾ ᱱᱚᱜᱼᱚᱭ ᱠᱷᱟᱹᱡᱟᱹᱲᱤ, ᱠᱷᱟᱹᱡᱟᱹᱲᱤ ᱠᱟᱱ ᱛᱟᱭᱟ᱾ ᱱᱚᱜᱼᱚᱭ ᱪᱟ ᱛᱟᱭ, ᱟᱡ ᱢᱚᱛᱚ ᱡᱚᱢ ᱞᱮᱠᱟ ᱫᱚ ᱤᱧ ᱫᱚ ᱱᱟᱦᱟᱜ ᱤᱧ ᱧᱩᱭᱟ ᱱᱟᱦᱟᱜ᱾ ᱤᱱᱟᱹ ᱠᱟᱛᱮ ᱱᱤᱛᱚᱜ ᱩᱛᱩ ᱫᱟᱠᱟ ᱠᱚ ᱤᱥᱤᱱᱚᱜ ᱠᱟᱱᱟ᱾ ᱫᱟᱠᱟ ᱠᱚ ᱦᱟᱱᱛᱮ ᱦᱮᱰᱮᱡᱚᱜ ᱠᱟᱱ ᱛᱟᱭᱟ᱾ ᱠᱷᱟᱹᱡᱟᱹᱲᱤ ᱡᱚᱢ ᱟᱹᱰᱤ ᱢᱚᱡᱽ ᱮᱢ ᱟᱹᱭᱠᱟᱹᱣ ᱫᱟ? ᱪᱮᱫ ᱥᱚᱸᱜᱮᱢ ᱡᱚᱢ? ᱵᱩᱸᱫᱤᱭᱟᱹ ᱢᱮᱱᱟᱜᱼᱟ᱾ ᱚᱠᱚᱨ? ᱢᱤᱫᱴᱮᱡ ᱠᱟᱱᱟ ᱵᱟᱪᱷᱟᱣ ᱩᱰᱩᱠ ᱮᱱᱟ ᱵᱚᱱ᱾ ᱛᱷᱚᱲᱟ ᱛᱷᱚᱲᱟ ᱜᱮ ᱦᱮᱲᱮᱢ ᱢᱚᱡᱽ ᱟᱹᱭᱠᱟᱹᱜ ᱠᱟᱱᱟ, ᱡᱟᱫᱟ ᱞᱮᱠᱷᱟᱡ ᱟᱨᱦᱚᱸ ᱢᱚᱡᱽ ᱵᱟᱝ ᱟᱹᱭᱠᱟᱹᱜᱼᱟ᱾ ᱪᱟ ᱠᱚᱞᱮ ᱧᱩ ᱵᱟᱲᱟ ᱞᱟᱹᱜᱤᱫ ᱱᱤᱛᱚᱜ ᱧᱮᱞ ᱮᱫᱟ ᱱᱚᱜᱼᱚ ᱱᱟ ᱫᱟᱨᱮ, ᱱᱚᱣᱟ ᱫᱚ ᱢᱚᱡᱽ ᱜᱮ ᱵᱟᱦᱟᱣ ᱟᱠᱟᱱ ᱛᱟᱞᱮᱭᱟ᱾ ᱱᱚᱜᱼᱚᱭ ᱥᱩᱯᱟᱹᱨᱤ ᱫᱟᱨᱮ, ᱱᱚᱜᱼᱚᱭ ᱱᱩᱠᱩ ᱱᱚᱜᱼᱚᱭ ᱵᱟᱦᱟᱜ ᱠᱟᱱᱟ ᱟᱹᱰᱤ ᱢᱚᱡᱽ ᱢᱚᱡᱽ᱾ ᱟᱫᱚ ᱱᱚᱣᱟ ᱨᱮ ᱱᱚᱜᱼᱚᱭ ᱵᱚᱱ ᱱᱟᱹᱲᱤ ᱵᱚᱱ ᱧᱮᱞ ᱮᱫᱟ ᱯᱤᱴᱩᱣᱟᱹ ᱯᱟᱴᱮ, ᱱᱚᱜᱼᱚᱭ, ᱱᱚᱜᱼᱚᱭ, ᱱᱚᱜᱼᱚᱭ᱾ ᱱᱚᱣᱟ ᱫᱚ ᱱᱚᱜᱼᱚᱭ ᱠᱚ, ᱱᱚᱜᱼᱚᱭ ᱚᱱᱮ ᱱᱟᱹᱲᱤ ᱱᱟᱹᱲᱤ ᱛᱟᱱᱛᱮ ᱯᱟᱹᱴᱩᱣᱟᱹ ᱯᱟᱴᱮ ᱟᱠᱟᱱ ᱛᱟᱦᱮᱱᱟ᱾ ᱱᱚᱣᱟ ᱨᱮ ᱱᱟᱹᱲᱤ ᱠᱟᱱ ᱛᱟᱦᱮᱱᱟ ᱟᱹᱰᱤ ᱢᱚᱡᱽ, ᱚᱱᱮ ᱠᱚ, ᱚᱱᱟ ᱠᱚᱨᱮ᱾ ᱟᱫᱚ ᱜᱚᱡ ᱮᱱᱟ ᱱᱤᱛᱚᱜ ᱫᱚ ᱱᱚᱜᱼᱚᱭ᱾ ᱱᱚᱣᱟ ᱱᱚᱝᱠᱟ ᱱᱚᱝᱠᱟ ᱛᱮ ᱱᱟᱹᱲᱤ ᱯᱷᱮᱰ ᱮᱱᱟ, ᱱᱚᱝᱠᱟ ᱱᱚᱝᱠᱟ ᱛᱮ, ᱱᱚᱝᱠᱟ ᱱᱚᱝᱠᱟ ᱛᱮ ᱱᱚᱰᱮ᱾ ᱟᱫᱚ ᱱᱚᱜᱼᱚ ᱱᱚᱰᱮ ᱢᱤᱫᱴᱮᱡ ᱫᱟᱨᱮ ᱢᱮᱱᱟᱜᱼᱟ ᱱᱚᱰᱮ, ᱱᱚᱰᱮ᱾ ᱟᱫᱚ ᱚᱱᱟ ᱪᱮᱫ ᱡᱤᱱᱤᱥ ᱢᱮᱱᱟᱜᱼᱟ ᱚᱸᱰᱮᱧ ᱩᱫᱩᱜ ᱟᱯᱮ ᱞᱟᱹᱜᱤᱫ᱾ ᱪᱚᱞᱚ ᱵᱚᱱ ᱧᱮᱞ ᱞᱮᱜᱮ ᱱᱚᱰᱮ ᱠᱟᱛᱟᱨ ᱠᱚ ᱪᱮᱫ ᱠᱚᱪᱚ ᱥᱟᱠᱟᱢ ᱠᱚ ᱡᱚᱜ ᱡᱟᱣᱨᱟ ᱟᱠᱟᱫᱟ ᱠᱚ, ᱧᱮᱞ ᱞᱮᱜᱮ ᱵᱚᱱ᱾ ᱜᱟᱛᱮ ᱠᱚ, ᱱᱚᱜᱼᱚᱭ ᱤᱧ ᱥᱟᱵ ᱟᱠᱟᱫ ᱛᱟᱵᱚᱱᱟ ᱴᱟᱹᱢᱱᱤ᱾ ᱟᱫᱚ ᱴᱟᱹᱢᱱᱤ ᱟᱨ ᱪᱮᱫ ᱠᱚ ᱢᱮᱛᱟᱜᱼᱟ, ᱪᱮᱫ ᱠᱚ ᱢᱮᱛᱟᱜᱼᱟ, ᱱᱚᱣᱟ ᱫᱚ ᱦᱟᱸᱜ ᱠᱚᱢᱮᱱᱴ ᱨᱮᱯᱮ ᱞᱟᱹᱭᱟ᱾ ᱟᱞᱮ ᱫᱚ ᱴᱟᱹᱢᱱᱤ ᱞᱮ ᱢᱮᱱᱟ᱾ ᱱᱚᱣᱟᱛᱮ ᱢᱤᱫ ᱡᱟᱭᱜᱟ ᱨᱮ ᱢᱤᱫᱴᱮᱡ ᱥᱟᱝ ᱞᱮ ᱨᱚᱦᱚᱭ ᱞᱮᱫᱟ, ᱛᱚ ᱚᱱᱟᱧ ᱞᱟᱭ ᱞᱮ ᱛᱟᱵᱚᱱ ᱞᱟᱹᱜᱤᱫ᱾ ᱦᱩᱭᱱᱟ 2 ᱵᱚᱪᱷᱚᱨ ᱜᱟᱱ᱾ ᱪᱚᱞᱚ ᱵᱚᱱ ᱪᱟᱞᱟᱜ ᱞᱟᱹᱜᱤᱫ, ᱞᱟ ᱞᱟᱹᱜᱤᱫ ᱩᱱᱤ᱾ ᱛᱤᱱᱟᱹᱜ ᱵᱷᱤᱛᱨᱤ ᱟᱠᱟᱱᱟ? ᱦᱚᱸᱜᱼᱚᱭ ᱱᱟᱹᱲᱤ ᱫᱚ ᱱᱚᱜᱼᱚᱭ ᱜᱚᱡ ᱪᱟᱵᱟᱭᱮᱱᱟ ᱱᱚᱣᱟ ᱨᱮᱱᱟᱜ, ᱱᱚᱣᱟ, ᱦᱮᱸ, ᱱᱚᱣᱟ ᱛᱟᱦᱮᱸ ᱠᱟᱱᱟ᱾ ᱛᱤᱱᱟᱹᱜ ᱠᱷᱟᱹᱫᱽᱨᱤ ᱱᱚᱰᱮ ᱵᱟᱨᱟᱢ ᱡᱚᱜ ᱡᱟᱣᱨᱟᱭ ᱫᱟ ᱱᱚᱜᱼᱚ ᱱᱚᱣᱟ ᱠᱚ᱾ ᱞᱟᱸᱜᱟᱭᱮᱱᱟ᱾ ᱟᱨ ᱞᱟ ᱛᱷᱟᱠᱟᱣ ᱪᱟᱵᱟᱭᱮᱱᱟᱹᱧ, ᱟᱢ ᱫᱚ ᱵᱚᱞᱮ ᱟᱞᱜᱟ ᱜᱮᱢ ᱟᱹᱭᱠᱟᱹᱣ ᱮᱫᱟ᱾ ᱱᱚᱜᱼᱚᱭ ᱢᱤᱫᱴᱮᱱ ᱧᱟᱢ ᱠᱮᱫᱟ᱾ ᱱᱚᱣᱟ ᱪᱮᱫ ᱠᱟᱱ ᱛᱟᱢᱟ ᱱᱚᱣᱟ ᱫᱚ? ᱦᱮᱸ? ᱯᱤᱸᱰᱟᱹ ᱠᱟᱱᱟ ᱚᱱᱟ ᱫᱚ᱾ ᱯᱤᱸᱰᱟᱹ, ᱢᱟ, ᱯᱤᱸᱰᱟᱹ ᱚᱱᱮᱢ ᱩᱛᱩᱭᱟ ᱦᱟᱸᱜ᱾ ᱟᱨ ᱥᱟᱝ ᱫᱚ ᱚᱠᱚᱭ ᱛᱤᱱᱟᱹᱜ ᱵᱷᱤᱛᱨᱤ ᱨᱮ? ᱢᱮᱱᱟᱜᱼᱟ, ᱚᱱᱟ ᱦᱚᱸ ᱞᱟᱭ ᱢᱮ᱾ ᱱᱚᱜᱼᱚᱭ ᱧᱟᱢ ᱠᱮᱫᱟ ᱱᱚᱣᱟ᱾ ᱱᱚᱛᱮ ᱡᱚᱠᱷᱚᱱ ᱧᱮᱞ ᱦᱚᱪᱚ ᱠᱚᱢ ᱛᱚᱵᱮ ᱛᱚ᱾ ᱟᱨ ᱱᱚᱣᱟ ᱥᱟᱠᱟᱢ ᱛᱚ ᱱᱚᱰᱮ ᱤᱭᱟᱹ ᱪᱟᱵᱟᱣ ᱠᱟᱫᱟ, ᱞᱟᱸᱜᱟᱣ ᱠᱟᱹᱱᱟᱹᱧ ᱦᱟᱯᱮ᱾ ᱥᱟᱹᱛᱟᱹᱜ ᱠᱟᱱ ᱛᱤᱧᱟᱹ ᱥᱮ ᱵᱟᱝ? ᱪᱮᱫ ᱛᱤᱱᱟᱹᱜ ᱜᱷᱟᱹᱲᱤᱡ ᱞᱟ ᱦᱩᱭᱩᱜ ᱠᱟᱱᱟ ᱛᱟᱢ ᱫᱚ? ᱱᱟᱥᱮᱱᱟᱜ ᱤᱧ ᱡᱚᱢ ᱟᱠᱟᱫᱼᱟ ᱱᱟᱥᱛᱟ ᱦᱚᱸ᱾ ᱟᱢ ᱫᱚ ᱟᱞᱜᱟ ᱜᱮᱢ ᱟᱹᱭᱠᱟᱹᱣ ᱫᱟ ᱟᱢ ᱞᱮᱠᱟ᱾ ᱦᱮᱸ, ᱱᱚᱜᱼᱚᱭ ᱡᱮ ᱧᱟᱢ ᱠᱟᱫᱟᱹᱧ᱾ ᱦᱟᱯᱳᱭ, ᱢᱚᱡᱽ ᱛᱮᱧ ᱚᱨ ᱪᱷᱟᱰᱟ ᱞᱮᱜᱮ᱾ ᱟᱨᱦᱚᱸ ᱱᱚᱜᱼᱚᱭ ᱡᱟᱱᱟᱢ ᱩᱥᱟᱹᱨᱟᱜ ᱠᱟᱱᱟ᱾ ᱦᱮᱸ᱾ ᱦᱮᱸ ᱜᱳ᱾ ᱱᱚᱰᱮ ᱜᱮ ᱦᱮᱸ? ᱛᱤᱱᱟᱹᱜ ᱨᱮᱦᱮᱫ ᱦᱩᱭᱱᱟ? ᱱᱚᱛᱮ ᱡᱚᱠᱷᱚᱱ ᱧᱮᱞ ᱢᱮ ᱛᱚ, ᱱᱚᱜᱼᱚᱭ ᱪᱮᱫ ᱞᱮᱠᱟ ᱦᱩᱭᱩᱜ ᱠᱟᱱᱟ᱾ ᱧᱮᱞᱟᱢ ᱥᱮ ᱵᱟᱝ ᱟᱢ? ᱧᱮᱞ ᱧᱟᱢ᱾ ᱧᱮᱞᱚᱜ ᱠᱟᱱ ᱜᱮᱭᱟ? ᱟᱨᱮ, ᱛᱤᱱᱟᱹᱜ ᱜᱟᱱ ᱦᱩᱭᱩᱜᱼᱟ ᱱᱚᱜᱼᱚᱭ ᱧᱮᱞ ᱢᱮ᱾ ᱟᱨᱮ, ᱦᱩᱭᱱᱟ᱾ ᱞᱟ ᱩᱰᱩᱝ ᱠᱮᱫ ᱛᱟᱵᱚᱱᱟᱹᱧ ᱜᱟᱛᱮ ᱠᱚ᱾ ᱱᱚᱣᱟ ᱫᱚ ᱟᱞᱮ ᱥᱮᱫ ᱫᱚ ᱥᱟᱝ ᱞᱮ ᱢᱮᱛᱟᱜᱼᱟ, ᱥᱟᱝ ᱫᱟᱣ ᱠᱟᱱᱟ᱾ ᱟᱫᱚ ᱱᱚᱣᱟ ᱫᱚ ᱩᱛᱩᱭᱟᱠᱚ ᱥᱮᱠᱚ ᱪᱤᱠᱟᱹᱭᱟ? ᱟᱞᱮ ᱫᱚᱞᱮ ᱩᱛᱩᱭᱟ, ᱟᱫᱚᱢ ᱫᱚᱠᱚ ᱢᱮᱱᱟ ᱛᱤᱠᱤ ᱠᱟᱛᱮ ᱦᱚᱸᱠᱚ ᱡᱚᱢᱟ᱾ ᱟᱨ ᱟᱯᱮ ᱥᱮᱫ ᱪᱮᱫ ᱠᱚᱛᱮ ᱯᱮ ᱡᱚᱢᱟ? ᱥᱟᱝ ᱫᱟ ᱛᱤᱱ ᱢᱟᱨᱟᱝ ᱫᱟᱣ ᱠᱟᱱᱟ, ᱧᱮᱞ ᱯᱮ, ᱧᱮᱞ ᱫᱟᱲᱮᱭᱟᱜ ᱠᱟᱱᱟ ᱛᱤᱱᱟᱹᱜ ᱞᱟᱹᱴᱩ ᱫᱟᱣ ᱠᱟᱱᱟ ᱱᱚᱜᱼᱚᱭ᱾ ᱪᱮᱫ ᱞᱮᱠᱟ ᱯᱮ ᱡᱚᱢᱟ, ᱠᱚᱢᱮᱱᱴ ᱨᱮᱯᱮ ᱞᱟᱹᱭᱟ ᱱᱟᱦᱟᱜ᱾ ᱜᱟᱛᱮ ᱠᱚ, ᱱᱤᱛᱚᱜ ᱫᱚ ᱵᱟᱡᱟᱨᱤᱧ ᱦᱮᱡ ᱟᱠᱟᱱ ᱛᱟᱵᱚᱱᱟ, ᱛᱷᱚᱲᱟ ᱜᱟᱱ ᱦᱟᱹᱠᱩᱧ ᱤᱫᱤ ᱠᱚ ᱞᱟᱹᱜᱤᱫ᱾ ᱦᱟᱹᱠᱩᱧ ᱤᱫᱤᱭᱮᱫ ᱠᱚᱣᱟ ᱛᱮᱦᱮᱧ ᱫᱚ, ᱦᱟᱹᱠᱩ ᱵᱚᱱ ᱩᱛᱩ ᱠᱚᱣᱟ ᱛᱮᱦᱮᱧ᱾ ᱱᱚᱰᱮ ᱜᱤᱧ ᱥᱟᱯᱷᱟ ᱧᱚᱜ ᱦᱚᱪᱚᱭᱮᱫᱮ ᱠᱟᱱᱟ ᱟᱨᱤᱧ ᱠᱩᱴᱤ ᱦᱚᱪᱚᱭᱮᱭᱟ᱾ ᱠᱩᱴᱤ ᱴᱷᱤᱠ ᱠᱟᱛᱮ ᱚᱸᱰᱮ ᱠᱷᱚᱡ ᱫᱚᱧ ᱤᱫᱤ ᱠᱚᱣᱟ᱾ ᱠᱟᱹᱴᱤᱡ ᱠᱚ ᱱᱩᱠᱩ, ᱞᱟᱹᱴᱩ ᱠᱚ ᱱᱩᱠᱩ᱾ हाँ, ठीक है। ये वाला भी। इधर तो मरा हुआ है, जिंदा इतना है खाली ना, ये वाला। अच्छा, ठीक है, फिर आएंगे तो लेंगे। ᱱᱚᱣᱟ ᱠᱚᱨᱮ ᱜᱮ ᱥᱚᱵᱽᱡᱤ ᱫᱚᱧ ᱦᱟᱛᱟᱣ ᱵᱟᱲᱟ ᱠᱮᱫᱟ᱾ ᱱᱤᱛᱚᱜ ᱫᱚ ᱪᱟᱣᱞᱮ ᱤᱫᱤᱧ ᱦᱮᱡ ᱟᱠᱟᱱ ᱛᱟᱵᱚᱱᱟ᱾ ᱡᱟᱣᱜᱮ ᱱᱚᱣᱟ ᱠᱚᱨᱮ ᱤᱫᱤ ᱵᱟᱲᱟᱭᱟ ᱪᱟᱣᱞᱮ, ᱪᱮᱫ ᱞᱮᱠᱟ ᱫᱚᱨᱤᱧ ᱠᱩᱞᱤ ᱞᱮᱠᱚ ᱜᱮ᱾ তোরাই তো বোতল সকাল নিয়ে গেলি, জল খেতে তো। अभी कैसे अंकल ये वाला? शारदा? हाँ? 920। 920 हो गया। और वो पीला वाला? एक ही दाम है, जो एक ही दाम है। चावल एक ही चावल, कल पैकेट। हाँ, अभी तो यही वाला ले जाते हैं। ᱜᱟᱛᱮ ᱠᱚ, ᱫᱷᱟᱹᱱᱤᱭᱟᱹ ᱥᱟᱠᱟᱢ ᱤᱧ ᱦᱤᱲᱤᱧ ᱠᱟᱫᱟ, ᱦᱟᱛᱟᱣ ᱛᱚᱨᱟᱭ ᱦᱟᱹᱠᱩ ᱨᱮ ᱞᱟᱜᱟᱣ ᱠᱚ ᱦᱩᱭᱩᱜᱼᱟ᱾ धनिया पत्ता इधर कहाँ है? धनिया पत्ता कैसे छोटू बाबू? धनिया पत्ता 5 रुपया मुट्ठी। बढ़िया मुट्ठी एगो दो, बढ़िया वाला। सब बढ़िया है, लीजिए। ओह, ठीक से प्लास्टिक में दीजिए ना, प्लास्टिक में, कोई एक प्लास्टिक में। ऐसे दिया रे। 10 टाका था तो 20 टाका। ᱦᱟᱹᱠᱩ ᱩᱛᱩ ᱨᱮ ᱞᱟᱜᱟᱣ ᱦᱩᱭᱩᱜᱼᱟ᱾ ᱱᱤᱛᱚᱜ ᱤᱧ ᱨᱩᱣᱟᱹᱲ ᱞᱮᱱ ᱜᱟᱹᱰᱤ ᱦᱟᱸᱰᱮᱧ ᱫᱚᱦᱚ ᱠᱟᱜᱼᱟ, ᱚᱸᱰᱮ ᱛᱤᱧ ᱜᱟᱹᱰᱤ᱾ ᱰᱤᱥᱤ ᱪᱚᱠ ᱤᱧ ᱯᱟᱨᱚᱢ ᱠᱮᱫᱟ, ᱰᱤᱥᱤ ᱪᱚᱠ ᱦᱩᱭᱱᱟ ᱱᱚᱣᱟ ᱫᱚ᱾ ᱟᱪᱪᱷᱟ, ᱯᱩᱞᱤᱥ ᱞᱟᱭᱤᱱ ᱥᱮᱫ ᱞᱤᱧ ᱪᱟᱞᱟᱜ ᱠᱟᱱᱟ ᱱᱤᱛᱚᱜ ᱫᱚ ᱱᱚᱝᱠᱟ ᱛᱮ᱾ ᱱᱩᱭ ᱚᱸᱰᱮ ᱦᱚᱨᱦᱚ ᱠᱟᱜ ᱛᱟᱹᱞᱤᱧᱟ᱾ ᱟᱨ ᱱᱚᱣᱟ ᱨᱮ ᱪᱮᱫ ᱢᱮᱱᱟᱜᱼᱟ? ᱯᱷᱮᱰ ᱢᱮ ᱦᱟᱸᱰᱮ᱾ ᱪᱮᱫ ᱠᱚᱧ ᱵᱷᱚᱨᱟᱣ ᱠᱟᱫᱟ? ᱜᱟᱛᱮ ᱠᱚ, ᱱᱚᱜᱼᱚᱭ ᱨᱟᱲᱟᱭᱮᱫᱟ, ᱚᱱᱟ ᱰᱤᱠᱤ ᱨᱮ ᱪᱮᱫ ᱠᱚᱧ ᱟᱹᱜᱩ ᱠᱟᱜᱼᱟ, ᱧᱮᱞ ᱯᱮ᱾ ᱱᱚᱜᱼᱚᱭ ᱚᱱᱮ ᱞᱟᱹᱴᱩ ᱯᱷᱟᱹᱴᱩ ᱪᱮᱫ ᱠᱚᱧ ᱵᱷᱚᱨᱟᱣ ᱠᱟᱜᱼᱟ ᱜᱟᱛᱮ ᱠᱚ᱾ ᱚᱱᱮ ᱨᱟᱹᱥᱩᱱ ᱟᱨ ᱯᱮᱸᱭᱟᱡᱽ ᱚᱸᱰᱮ ᱯᱮ ᱧᱮᱞ ᱠᱮᱫᱟ᱾ ᱟᱨᱦᱚᱸ ᱜᱟᱛᱮ ᱠᱚ ᱪᱮᱫ ᱠᱚᱪᱚ ᱢᱮᱱᱟᱜᱼᱟ᱾ ᱚᱱᱮ ᱜᱟᱛᱮ ᱠᱚ ᱫᱷᱟᱹᱱᱤᱭᱟᱹ ᱟᱲᱟᱜ ᱚᱱᱮᱧ ᱠᱤᱨᱤᱧ ᱞᱮᱫ, ᱧᱮᱞ ᱦᱚᱪᱚ ᱞᱮᱫ ᱯᱮ᱾ ᱚᱱᱮ ᱜᱟᱛᱮ ᱠᱚ ᱱᱚᱜᱼᱚᱭ, ᱱᱚᱜᱼᱚ ᱱᱟ ᱫᱚ ᱜᱟᱛᱮ ᱠᱚ ᱪᱮᱫ ᱠᱟᱱᱟ ᱮᱱᱛᱮ, ᱱᱚᱣᱟ ᱫᱚᱧ ᱞᱟᱹᱭᱟᱫ ᱯᱮ ᱛᱟᱦᱮᱸ ᱜᱮᱭᱟ᱾ ᱟᱨ ᱡᱟᱦᱟᱱᱟᱜ ᱢᱮᱱᱟᱜᱼᱟ ᱜᱟᱛᱮ ᱠᱚ? ᱵᱟᱹᱱᱩᱜᱼᱟ, ᱪᱟᱵᱟᱭᱮᱱᱟ᱾ ᱦᱮᱸ ᱜᱟᱛᱮ ᱠᱚ, ᱤᱱᱟᱹᱜ ᱜᱮᱭᱟ᱾ ᱱᱤᱛᱚᱜ ᱫᱚᱵᱚᱱ ᱧᱮᱞᱟ ᱪᱮᱫ ᱠᱚ ᱨᱟᱲᱟ ᱠᱟᱛᱮ᱾ ᱟᱨᱟᱜ ᱜᱮ ᱢᱚᱡᱽ ᱜᱮ ᱯᱮᱸᱭᱟᱡᱽ᱾ ᱢᱚᱡᱽ ᱜᱮ ᱯᱮᱸᱭᱟᱡᱽ ᱟᱹᱜᱩ ᱠᱟᱫᱟ, ᱦᱟᱱᱟ ᱫᱚ ᱨᱟᱹᱥᱩᱱ ᱟᱹᱜᱩ ᱠᱟᱫᱟ᱾ ᱨᱟᱹᱥᱩᱱ᱾ ᱫᱷᱟᱹᱱᱤᱭᱟᱹ ᱟᱲᱟᱜ ᱚᱱᱟ ᱢᱟᱱᱮ ᱠᱚ ᱧᱮᱞ ᱠᱮᱫ ᱚᱱᱮ᱾ ᱫᱷᱩᱱᱤᱭᱟᱹ ᱟᱲᱟᱜ᱾ ᱫᱷᱩᱱᱤᱭᱟᱹ ᱟᱲᱟᱜ, ᱟᱨ ᱱᱚᱣᱟ ᱫᱚ ᱪᱮᱫ ᱦᱮᱸᱫᱮ ᱯᱞᱟᱥᱴᱤᱠ ᱨᱮ ᱪᱮᱫ ᱠᱟᱱᱟ, ᱚᱱᱟ ᱵᱚᱱ ᱧᱮᱞ ᱞᱮᱛᱟᱭ ᱜᱮ᱾ ᱪᱮᱫ ᱠᱟᱱᱟ, ᱢᱮᱨᱚᱢ ᱞᱟᱡ ᱞᱮᱠᱟᱧ ᱧᱮᱞ ᱮᱫᱟ ᱜᱟᱛᱮ ᱠᱚ᱾ ᱟᱫᱚ ᱦᱟᱹᱠᱩ ᱩᱛᱩ ᱜᱟᱛᱮ ᱠᱚ, ᱦᱟᱹᱠᱩ, ᱚᱱᱟ ᱫᱚ ᱦᱟᱹᱠᱩᱧ ᱧᱮᱞ ᱦᱚᱪᱚ ᱯᱮᱭᱟ ᱱᱟᱦᱟᱜ᱾ ᱪᱮᱫ? ᱦᱟᱹᱠᱩ ᱞᱮ ᱩᱛᱩ ᱠᱚᱣᱟ, ᱩᱱᱠᱩ ᱦᱟᱹᱠᱩ, ᱦᱟᱹᱠᱩ ᱩᱛᱩ ᱞᱮ ᱡᱚᱢ ᱠᱚᱣᱟ ᱛᱮᱦᱮᱧ ᱫᱚ᱾ ᱛᱤᱱᱟᱹᱜ ᱢᱚᱡᱽ ᱢᱚᱡᱽ ᱠᱩᱴᱤ ᱠᱟᱱᱟ᱾ ᱟᱹᱨᱩᱵ ᱥᱟᱯᱷᱟ ᱧᱚᱜ ᱠᱟᱛᱮ ᱱᱤᱛᱚᱜ ᱩᱛᱩ ᱠᱚᱣᱟ ᱱᱟᱦᱟᱜ᱾ ᱪᱮᱫ ᱞᱮᱠᱟ ᱩᱛᱩ ᱠᱚᱣᱟ, ᱱᱤᱛᱚᱜ ᱫᱷᱟᱹᱱᱤᱭᱟᱹ ᱠᱚ ᱪᱮᱫ ᱠᱚ ᱡᱚᱛᱚᱧ ᱟᱹᱜᱩ ᱠᱟᱣᱫᱮ ᱜᱮᱭᱟ᱾ ᱟᱹᱨᱩᱵ ᱥᱟᱯᱷᱟ ᱠᱚ ᱛᱟᱞᱮᱭᱟ ᱱᱤᱛᱚᱜ ᱫᱚ ᱩᱱᱠᱩ᱾ ᱱᱚᱜᱼᱚ ᱱᱚᱸᱰᱮ ᱛᱤᱧ, ᱱᱚᱣᱟ ᱫᱚ ᱢᱩᱱᱜᱟᱹ ᱥᱩᱴᱤ ᱟᱨ ᱟᱹᱞᱩ ᱠᱚ ᱩᱛᱩ ᱠᱟᱜᱼᱟ᱾ ᱟᱨ ᱱᱤᱭᱟᱹ ᱫᱚ ᱦᱟᱹᱠᱩ ᱩᱛᱩ, ᱚᱱᱮ ᱦᱟᱹᱠᱩ ᱩᱛᱩᱧ ᱧᱮᱞ ᱦᱚᱪᱚ ᱞᱮᱫ ᱯᱮ ᱟᱹᱜᱩ ᱡᱚᱠᱷᱮᱡ᱾ ᱟᱨ ᱱᱤᱭᱟᱹ ᱫᱚ ᱯᱮᱸᱭᱟᱡᱽ ᱠᱟᱱ ᱛᱤᱧᱟᱹ᱾ ᱡᱚᱢ ᱞᱟᱹᱜᱤᱫ ᱛᱟᱵᱚᱱ ᱤᱧ ᱛᱚᱵᱮ, ᱟᱹᱰᱤ ᱟᱭᱴᱮᱢ ᱫᱚ ᱵᱟᱹᱱᱩᱜᱼᱟ, ᱱᱤᱭᱟᱹ ᱠᱚᱜᱮ ᱡᱚᱢ ᱦᱩᱭᱩᱜᱼᱟ ᱛᱮᱦᱮᱧ ᱫᱚ᱾ ᱟᱨ ᱡᱚᱢ ᱵᱟᱲᱟ ᱠᱟᱛᱮ ᱟᱨᱦᱚᱸ ᱰᱤᱭᱩᱴᱤ ᱥᱮᱫ ᱤᱧ ᱪᱟᱞᱟᱜ ᱛᱟᱵᱚᱱᱟ᱾ ᱱᱚᱜᱼᱚᱭ ᱱᱚᱣᱟ ᱫᱚ ᱢᱩᱱᱜᱟᱹ ᱨᱟᱥᱮ, ᱢᱩᱱᱜᱟᱹ ᱥᱩᱴᱤ ᱟᱨ ᱟᱹᱞᱩ ᱨᱟᱥᱮ᱾ ᱚᱱᱠᱟᱧ ᱪᱚᱯᱟᱭᱟ᱾ ᱟᱨ ᱱᱤᱭᱟᱹ ᱫᱚ ᱦᱟᱹᱠᱩ ᱩᱛᱩ, ᱢᱚᱴᱟ ᱠᱩᱴᱤ᱾ ᱡᱚᱢ ᱫᱚ ᱟᱹᱰᱤ ᱥᱤᱵᱤᱞ ᱠᱟᱱᱟ, ᱡᱚᱢ ᱞᱮ ᱛᱟᱵᱚᱱᱤᱧ᱾ ᱜᱟᱛᱮ ᱠᱚ ᱥᱟᱯᱲᱟᱣ ᱨᱮᱰᱤᱭᱮᱱ ᱛᱟᱵᱚᱱᱟᱹᱧ᱾ ᱟᱫᱚ ᱱᱚᱜᱼᱚᱭ ᱡᱩᱛᱟ ᱠᱚ ᱱᱤᱛᱚᱜ ᱫᱚᱧ ᱦᱚᱨᱚᱜ ᱮᱫᱟ, ᱴᱚᱯᱤ ᱠᱚ ᱵᱚᱫᱤ ᱠᱚᱫᱚᱧ ᱦᱚᱨᱚᱜ ᱴᱷᱤᱠ ᱠᱟᱫᱟ᱾ ᱟᱨ ᱴᱷᱤᱠ ᱛᱮ ᱦᱮᱞᱢᱮᱴ ᱤᱧ ᱦᱚᱨᱚᱜ ᱮᱫᱟ᱾ ᱛᱮᱦᱮᱧ ᱫᱚ ᱱᱚᱣᱟ ᱠᱟᱵᱽᱨᱟ ᱵᱩᱴ ᱜᱤᱧ ᱦᱚᱨᱚᱜᱟ᱾ ᱟᱨ ᱜᱟᱹᱰᱤ ᱠᱚᱫᱚ ᱱᱚᱰᱮ ᱢᱮᱱᱟᱜ ᱛᱤᱧᱟᱹ, ᱩᱰᱩᱝ ᱠᱟᱛᱮᱧ ᱢᱚᱦᱰᱟ ᱜᱚᱫᱚᱜᱼᱟ᱾ ᱱᱤᱛᱚᱜ ᱫᱚ ᱱᱚᱜᱼᱚᱭ ᱢᱳᱵᱟᱭᱤᱞ ᱛᱤᱧ, ᱱᱤᱛᱚᱜ ᱫᱚᱧ ᱢᱚᱦᱰᱟ ᱞᱮᱠᱟ ᱦᱟᱸᱰᱮ ᱜᱟᱹᱰᱤ ᱢᱮᱱᱟᱜ ᱛᱤᱧᱟᱹ, ᱜᱟᱹᱰᱤᱧ ᱩᱰᱩᱝ ᱞᱟᱹᱜᱤᱫ᱾ ᱴᱷᱤᱠ ᱜᱮᱭᱟ, ᱛᱚᱵᱮᱧ ᱪᱟᱞᱟᱣ ᱞᱮ ᱛᱟᱵᱚᱱ ᱜᱮ᱾ ᱦᱮᱡ ᱮᱱ ᱛᱟᱵᱚᱱᱟ, ᱚᱸᱰᱮ ᱜᱟᱹᱰᱤᱧ ᱫᱚᱦᱚ ᱠᱮᱫᱟ, ᱚᱸᱰᱮ ᱱᱚᱰᱮ᱾ ᱛᱚᱵᱮᱧ ᱢᱚᱦᱰᱟ ᱞᱮᱱ ᱛᱟᱵᱚᱱ ᱜᱮ ᱦᱟᱱᱛᱮ ᱚᱯᱷᱤᱥ ᱥᱮᱫ᱾ ᱜᱟᱛᱮ ᱠᱚ, ᱤᱧ ᱫᱩᱧ ᱞᱟᱦᱟᱣ ᱟᱠᱟᱱ ᱛᱟᱵᱚᱱᱟ, ᱦᱤᱡᱩᱜ ᱠᱟᱱᱟ ᱠᱚ ᱱᱟᱦᱟᱜ, ᱟᱹᱣᱨᱤ ᱠᱚ ᱥᱮᱴᱮᱨᱚᱜᱼᱟ᱾ ᱱᱚᱜᱼᱚᱭ ᱚᱞᱚᱜ ᱨᱮᱭᱟᱜ ᱠᱚᱯᱤ ᱠᱚᱞᱚᱢ ᱠᱚ ᱩᱰᱩᱝ ᱠᱮᱫ ᱛᱟᱵᱚᱱᱟ, ᱱᱚᱣᱟ ᱠᱚ ᱚᱞ ᱵᱟᱲᱟ ᱦᱩᱭᱩᱜᱼᱟ᱾ ᱟᱫᱚ ᱚᱞᱚᱜ ᱠᱚ ᱞᱟᱜᱟᱣ ᱵᱟᱲᱟ ᱦᱩᱭ ᱞᱮᱱ ᱜᱮ, ᱢᱚᱡᱽ ᱜᱮ ᱱᱚᱛᱮ ᱯᱟᱝᱠᱷᱟ ᱠᱚ ᱪᱟᱹᱞᱩ ᱟᱠᱟᱱᱟ, ᱱᱚᱜᱼᱚᱭ ᱢᱚᱡᱽ ᱜᱮ᱾ ᱟᱨ ᱜᱚᱨᱚᱢ ᱫᱤᱱ ᱠᱟᱱᱟ, ᱯᱟᱝᱠᱷᱟ ᱠᱚ ᱪᱟᱞᱟᱜ ᱠᱟᱱᱟ᱾ ᱱᱚᱰᱮ ᱦᱚᱸ ᱤᱧ ᱪᱚᱴ ᱨᱮᱦᱚᱸ ᱢᱤᱫᱴᱮᱱ ᱦᱮᱱᱟᱜᱼᱟ, ᱱᱚᱜᱼᱚᱭ ᱯᱟᱝᱠᱷᱟ᱾ ᱚᱱᱠᱟᱛᱮ ᱠᱷᱤᱲᱠᱤ ᱠᱷᱚᱱ ᱚᱸᱰᱮ ᱠᱚ ᱦᱚᱭ ᱦᱤᱡᱩᱜᱼᱟ, ᱱᱚᱛᱮ ᱠᱷᱚᱱ ᱦᱚᱸ᱾ ᱟᱫᱚ ᱱᱚᱣᱟ ᱠᱚ ᱚᱞᱚᱜ ᱵᱟᱲᱟ ᱦᱩᱭᱩᱜᱼᱟ ᱱᱤᱛᱚᱜ ᱫᱚ᱾ ᱜᱟᱛᱮ ᱠᱚ, ᱛᱮᱦᱮᱧᱟᱜ ᱫᱤᱱ ᱫᱚ ᱱᱚᱜᱼᱚ ᱱᱚᱝᱠᱟ ᱯᱟᱨᱚᱢᱮᱱ ᱛᱟᱵᱚᱱᱟ᱾ ᱟᱫᱚ ᱛᱮᱦᱮᱧ ᱫᱚ ᱱᱤᱱᱟᱹᱜ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱱᱚᱰᱮ ᱜᱮ ᱡᱚᱛᱚ ᱠᱚ ᱡᱚᱦᱟᱨ᱾